ᱦᱮᱞᱳ ᱜᱟᱭᱤᱡ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱟᱨ ᱱᱤᱛᱚᱜ ᱫᱚ ᱥᱟᱣᱩᱛᱷ ᱤᱱᱰᱤᱭᱟ ᱠᱷᱚᱱ ᱯᱷᱟᱭᱱᱟᱞᱤ ᱣᱟᱯᱟᱥ ᱟᱵᱚᱣᱟᱜ ᱡᱷᱟᱲᱠᱷᱚᱸᱰ ᱫᱤᱥᱚᱢ ᱦᱮᱡ ᱪᱩᱠᱟᱹᱣ ᱠᱟᱱᱟ, ᱡᱟᱦᱟᱸ ᱫᱚᱯᱮ ᱧᱮᱞ ᱫᱟᱲᱮᱭᱟᱜᱼᱟ ᱟᱥᱯᱟᱥ ᱨᱮ ᱱᱟᱡᱟᱨᱟ ᱭᱟᱨ, ᱮᱠᱫᱚᱢ ᱟᱯᱱᱟ ᱡᱷᱟᱲᱠᱷᱚᱸᱰ ᱨᱮᱭᱟᱜ ᱵᱟᱛ ᱜᱮ ᱠᱩᱪ ᱚᱨ ᱢᱮᱱᱟᱜᱼᱟ, ᱴᱷᱤᱠ ᱥᱮ? ᱛᱚ ᱱᱤᱛᱚᱜ ᱫᱚ ᱯᱷᱤᱞᱦᱟᱞ ᱞᱤᱧ ᱦᱮᱡ ᱠᱟᱱᱟ ᱱᱚᱛᱮ ᱢᱮᱪ, ᱱᱚᱛᱮ ᱦᱮᱱᱟᱜᱼᱟ ᱟᱞᱮ ᱥᱮᱫ ᱯᱷᱩᱴᱵᱚᱞ ᱢᱮᱪ, ᱟᱨ ᱛᱮᱦᱮᱧ ᱫᱚ ᱯᱷᱟᱭᱱᱟᱞ ᱨᱟᱣᱩᱱᱰ ᱠᱟᱱᱟ ᱥᱟᱭᱮᱫ᱾ ᱛᱚ ᱪᱟᱞᱟᱣ ᱠᱟᱛᱮ ᱜᱮ, ᱚᱸᱰᱮ ᱪᱟᱞᱟᱣ ᱠᱟᱛᱮ ᱯᱟᱛᱟ ᱦᱩᱭᱩᱜᱼᱟ᱾ ᱟᱨ ᱵᱟᱹᱠᱤ ᱱᱚᱛᱮᱱᱟᱜ ᱥᱤᱱ ᱯᱮ ᱧᱮᱞ ᱫᱟᱲᱮᱭᱟᱜᱼᱟ ᱭᱟᱨ, ᱠᱭᱟ ᱮᱠᱫᱚᱢ ᱢᱤᱫ ᱫᱷᱟᱣ ᱚᱥᱟᱢ ᱵᱷᱤᱭᱩᱡᱽ ᱤᱧ ᱩᱫᱩᱜ ᱯᱮ ᱠᱟᱱᱟ ᱵᱮᱠ ᱠᱮᱢᱮᱨᱟ᱾ ᱢᱮᱪ ᱦᱩᱭᱩᱜ ᱠᱟᱱᱟ᱾ ᱟᱨ ᱵᱟᱹᱠᱤ ᱱᱚᱛᱮᱱᱟᱜ ᱡᱮ ᱵᱷᱤᱭᱩᱡᱽ ᱯᱮ ᱧᱮᱞ ᱫᱟᱲᱮᱭᱟᱜᱼᱟ ᱭᱟᱨ, ᱠᱭᱟ ᱚᱥᱟᱢ ᱵᱷᱤᱭᱩᱡᱽ ᱢᱮᱱᱟᱜᱼᱟ᱾ ᱛᱚ ᱟᱨ ᱵᱟᱹᱠᱤ ᱱᱚᱛᱮ ᱵᱮᱠ ᱥᱮᱱᱟᱜ ᱵᱷᱤᱭᱩᱡᱽ ᱦᱚᱸᱯᱮ ᱧᱮᱞ ᱫᱟᱲᱮᱭᱟᱜᱼᱟ ᱠᱤ ᱢᱚᱛᱞᱚᱵ ᱟᱵᱚ ᱡᱷᱟᱲᱠᱷᱚᱸᱰ ᱠᱷᱚᱱ ᱚᱠᱟᱴᱟᱜ ᱤᱭᱟᱹ ᱮᱨᱤᱭᱟ ᱠᱷᱚᱱ ᱫᱚ ᱵᱟᱝ ᱠᱚᱢᱟ, ᱦᱟᱞᱟᱸᱠᱤ ᱱᱚᱰᱮ ᱮᱠ ᱥᱮ ᱮᱠ ᱥᱤᱱ ᱢᱮᱱᱟᱜᱼᱟ᱾ ᱟᱨ ᱟᱹᱞᱤᱧ ᱫᱚᱞᱤᱧ ᱦᱮᱡ ᱞᱮᱱᱟ ᱱᱚᱛᱮ ᱠᱷᱚᱱ, ᱯᱷᱤᱞᱦᱟᱞ ᱱᱚᱛᱮᱱᱟᱜ ᱵᱷᱤᱭᱩᱡᱽ ᱦᱚᱸ ᱱᱚᱝᱠᱟ ᱢᱮᱱᱟᱜᱼᱟ᱾ ᱛᱚ ᱫᱮᱞᱟ ᱞᱟᱦᱟ ᱥᱮᱫ ᱵᱚᱱ ᱪᱟᱞᱟᱜ ᱠᱟᱱᱟ ᱟᱨ ᱤᱧ ᱩᱫᱩᱜ ᱯᱮ ᱠᱟᱱᱟ ᱱᱚᱛᱮᱱᱟᱜ ᱵᱷᱤᱭᱩᱡᱽ ᱚᱠᱟ ᱞᱮᱠᱟ᱾ ᱩᱱᱤ ᱴᱟᱠᱞᱩ ᱟᱢ᱾ ᱩᱱᱤ ᱥᱟᱵ ᱠᱟᱱᱟ ᱩᱱᱤ? ᱦᱮᱸ᱾ ᱦᱮᱸ, ᱡᱚᱵᱚᱨᱫᱚᱥᱛ ᱜᱳᱞ ᱠᱤᱯᱤᱝ᱾ ᱡᱚᱵᱚᱨᱫᱚᱥᱛ ᱜᱳᱞ᱾ ᱱᱚᱰᱮ ᱢᱮᱪ ᱟᱹᱣᱨᱤ ᱥᱴᱟᱨᱴᱚᱜᱼᱟ᱾ ᱟᱨ ᱱᱤᱛᱚᱜ ᱢᱤᱫᱴᱮᱱ ᱢᱮᱪ ᱡᱟᱦᱟᱸ ᱞᱤᱧ ᱩᱫᱩᱜ ᱠᱟᱱᱟ, ᱚᱱᱟ ᱫᱚ ᱪᱟᱞᱟᱣ ᱮᱱᱟ᱾ ᱟᱨ ᱦᱟᱞᱟᱸᱠᱤ ᱵᱟᱝ ᱵᱟᱲᱟᱭ ᱞᱮᱱᱟ ᱠᱤ ᱪᱮᱫ ᱦᱩᱭ ᱞᱮᱱᱟ ᱵᱟᱝ ᱦᱩᱭ ᱞᱮᱱᱟ, ᱪᱮᱫᱟᱜ ᱥᱮ ᱵᱟᱹᱞᱤᱧ ᱧᱮᱞ ᱛᱤᱭᱳᱜ ᱞᱮᱫᱟ ᱞᱟᱥᱴ ᱮᱱᱰᱤᱝ ᱨᱮ᱾ ᱟᱨ ᱱᱚᱛᱮᱱᱟᱜ ᱠᱤᱪᱷᱩ ᱠᱨᱟᱣᱰᱥ ᱯᱮ ᱧᱮᱞ ᱫᱟᱲᱮᱭᱟᱜᱼᱟ, ᱯᱩᱨᱟᱹ ᱠᱤ ᱯᱩᱨᱟᱹ ᱱᱚᱛᱮᱱᱟᱜ ᱦᱚᱲ ᱯᱩᱨᱟᱹ ᱯᱮᱨᱮᱡ ᱪᱩᱠᱟᱹᱣ ᱠᱟᱱᱟ᱾ ᱵᱟᱹᱠᱤ ᱵᱮᱠ ᱠᱮᱢᱮᱨᱟ ᱛᱮ ᱱᱚᱛᱮᱱᱟᱜ ᱵᱷᱤᱭᱩᱡᱽ ᱩᱫᱩᱜ ᱯᱮ, ᱯᱩᱨᱟᱹ ᱠᱤ ᱯᱩᱨᱟᱹ ᱵᱷᱤᱭᱩᱡᱽ᱾ ᱟᱨ ᱱᱟᱛᱮ ᱦᱚᱸ ᱟᱭᱢᱟ ᱜᱟᱱ ᱦᱚᱲ ᱠᱨᱟᱣᱰ ᱢᱮᱱᱟᱜᱼᱟ, ᱯᱩᱨᱟᱹ ᱠᱤ ᱯᱩᱨᱟᱹ᱾ ᱛᱚ ᱭᱟᱨ ᱮᱠᱫᱚᱢ ᱢᱚᱛᱞᱚᱵ ᱵᱟᱡᱟᱨ ᱞᱮᱠᱟ ᱯᱩᱨᱟᱹ ᱵᱩᱡᱷᱟᱹᱜ ᱠᱟᱱᱟ ᱥᱮ ᱱᱚᱛᱮ᱾ ᱟᱨ ᱱᱚᱛᱮ ᱦᱚᱸᱯᱮ ᱧᱮᱞ ᱫᱟᱲᱮᱭᱟᱜᱼᱟ ᱯᱩᱨᱟᱹ᱾ ᱟᱨ ᱚᱱᱟ ᱠᱟᱱ ᱜᱮᱭᱟ ᱯᱟᱨᱟᱥᱱᱟᱛᱷ ᱢᱟᱨᱟᱝ ᱵᱩᱨᱩ, ᱡᱟᱦᱟᱸ ᱫᱚ ᱧᱮᱞ ᱦᱩᱭᱩᱜ ᱠᱟᱱᱟ᱾ ᱟᱨ ᱟᱯᱮ ᱦᱚᱸ ᱞᱟᱭᱤᱵᱷ ᱯᱩᱨᱟᱹᱧ ᱩᱫᱩᱜ ᱯᱮᱭᱟ ᱠᱤ ᱚᱠᱟ ᱞᱮᱠᱟ ᱱᱚᱰᱮ ᱢᱮᱪ ᱦᱩᱭᱩᱜ ᱠᱟᱱᱟ ᱵᱟᱝ ᱦᱩᱭᱩᱜ ᱠᱟᱱᱟ᱾ ᱛᱚ ᱱᱚᱣᱟ ᱵᱷᱤᱰᱤᱭᱳ ᱨᱮ ᱥᱴᱟᱨᱴᱤᱝ ᱠᱷᱚᱱ ᱮᱱᱰ ᱦᱟᱹᱵᱤᱡ ᱛᱟᱦᱮᱱ ᱯᱮ ᱯᱩᱨᱟᱹ ᱜᱮ ᱯᱩᱨᱟᱹ᱾ आराम से, आराम से खेलना भाई, आराम से, आराम से। अरे, अरे, मारो, मारो। ᱮᱭ, ᱩᱱᱤ ᱞᱩᱲᱤᱭᱟᱹ ᱵᱟᱭ ᱫᱟᱹᱲ ᱠᱟᱱᱟ᱾ ᱪᱮᱫ ᱞᱟᱹᱭᱫᱟ? ᱟᱵᱚ ᱦᱚᱲ, ᱟᱵᱚ ᱫᱚ ᱵᱟᱠᱚ ᱦᱟᱨᱟᱣ ᱠᱟᱱᱟ, ᱮᱴᱟᱜ ᱦᱚᱲ ᱠᱚ ᱦᱟᱨᱟᱣ ᱠᱟᱱᱟ᱾ ᱚᱱᱟ ᱦᱮᱰ ᱴᱮᱞ ᱨᱮᱠᱚ ᱞᱟᱹᱭ ᱠᱟᱱᱟ, ᱦᱮᱸ᱾ ᱚᱱᱟ᱾ ᱚ, ᱟᱵᱚ ᱛᱤᱨᱮ ᱠᱚ ᱠᱷᱮᱞᱟ? ᱵᱟᱲᱟᱭ ᱪᱚ ᱦᱟᱸᱜ, ᱡᱤᱛ ᱠᱚ ᱛᱚᱵᱮ ᱛᱚ᱾ ᱛᱚ ᱯᱷᱤᱨ ᱢᱤᱫᱴᱮᱡ ᱯᱨᱟᱭᱤᱡᱽ ᱧᱟᱢ ᱠᱟᱜ ᱜᱮ, ᱛᱷᱟᱨᱰ ᱨᱟᱣᱩᱱᱰ ᱪᱟᱞᱟᱣ ᱮᱱᱟ ᱠᱷᱟᱡ ᱪᱮ᱾ ᱛᱚ ᱯᱷᱟᱭᱱᱟᱞᱤ ᱚᱲᱟᱜ ᱛᱤᱧ ᱪᱟᱞᱟᱜ ᱠᱟᱱᱟ᱾ ᱟᱨ ᱡᱮᱞᱮᱠᱟ ᱜᱮᱢ ᱯᱮ ᱧᱮᱞ ᱪᱩᱠᱟᱹᱣ ᱠᱮᱫᱟ, ᱛᱚ ᱱᱤᱛᱚᱜ ᱫᱚ ᱚᱲᱟᱜ ᱥᱮᱫ ᱪᱟᱞᱟᱣ ᱦᱩᱭᱩᱜ ᱠᱟᱱᱟ, ᱪᱮᱫᱟᱜ ᱥᱮ ᱜᱮᱢ ᱨᱮᱭᱟᱜ ᱛᱷᱚᱲᱟ ᱫᱟᱜ ᱮ ᱠᱷᱟᱨᱟᱯ ᱠᱮᱫᱟ, ᱵᱟᱹᱠᱤ ᱪᱮᱫ ᱦᱚᱸ ᱵᱟᱝ ᱛᱟᱦᱮᱸ ᱞᱮᱱᱟ ᱜᱮᱢ ᱨᱮ᱾ ᱟᱨ ᱜᱮᱢ ᱨᱮᱫᱚ ᱢᱚᱡᱟ ᱜᱮ ᱵᱩᱡᱷᱟᱹᱜ ᱠᱟᱱᱟ, ᱤᱱᱴᱟᱨᱮᱥᱴᱤᱝ᱾